ᱯᱩᱨᱱᱟ, ᱚᱠᱟᱭᱮᱱᱟᱢ ᱚᱲᱟᱜ ᱨᱮᱫᱚ? ᱳ ᱡᱟᱞᱟ, ᱱᱚᱛᱮ ᱢᱮᱱᱟᱜ ᱢᱮᱭᱟ? ᱚᱱᱟ ᱛᱤ ᱨᱮ ᱫᱟᱠᱟ ᱩᱛᱩ ᱫᱚᱢ ᱥᱟᱭᱤᱴᱟ? ᱮᱠᱟᱭ ᱦᱚᱲ ᱛᱤᱱᱟᱹᱜ ᱥᱮᱫ ᱤᱧ ᱠᱟᱹᱢᱤᱭᱟ ᱢᱟᱥᱮ? ᱤᱦᱟ ᱱᱟ, ᱩᱱᱠᱩ ᱥᱩᱢᱤᱛ ᱨᱮᱱ ᱫᱟᱫᱟ ᱠᱚ ᱦᱮᱡ ᱟᱠᱟᱱᱟ, ᱢᱤᱴᱤᱝ ᱢᱮᱱᱟᱜᱼᱟ ᱱᱤᱛ ᱜᱮ, ᱫᱮᱞᱟ᱾ ᱳ, ᱫᱤᱱᱟᱢ ᱜᱮ ᱢᱤᱴᱤᱝ ᱟᱨ ᱢᱤᱴᱤᱝ, ᱦᱟᱱᱮ ᱡᱚᱛᱚ ᱠᱟᱹᱢᱤ ᱢᱮᱱᱟᱜ ᱛᱤᱧ ᱜᱮᱭᱟ᱾ ᱤᱧ ᱦᱚᱸ ᱛᱚ ᱪᱮᱫ ᱦᱚᱸ ᱵᱟᱹᱧ ᱠᱟᱹᱢᱤ ᱠᱟᱜᱼᱟ᱾ ᱛᱟ ᱨᱮᱦᱚᱸ ᱥᱮ ᱱᱟ, ᱟᱢ ᱨᱮᱱ ᱫᱚ ᱚᱲᱟᱜ ᱨᱮ ᱠᱟᱹᱢᱤ ᱦᱚᱲ ᱢᱮᱱᱟᱜ ᱠᱚ ᱛᱟᱢᱟ, ᱟᱨ ᱤᱧ ᱫᱚ ᱚᱠᱚᱭ ᱢᱮᱱᱟᱭ ᱛᱤᱧᱟ ᱥᱮ ᱚᱠᱚᱭᱮ ᱠᱟᱹᱢᱤ ᱠᱟᱹᱛᱤᱧᱟ? ᱦᱮᱸ ᱛᱚ ᱛᱚᱵᱮ ᱵᱷᱟᱭ ᱢᱟ, ᱡᱚᱞᱫᱤ ᱛᱮ ᱠᱟᱹᱢᱤ ᱦᱚᱫ ᱢᱮ, ᱤᱧ ᱫᱩᱧ ᱪᱟᱞᱟᱜ ᱠᱟᱱᱟ᱾ ᱦᱟᱯᱮ ᱥᱮ ᱱᱟ ᱵᱟᱪᱷᱟ, ᱛᱤᱱᱟᱹᱜ ᱮᱢ ᱪᱟᱞᱟᱜ ᱠᱟᱱᱟ? ᱦᱟᱯᱮ ᱢᱤᱫ ᱥᱚᱸᱜᱮ ᱛᱮᱜᱮ ᱞᱟᱝ ᱪᱟᱞᱟᱜᱼᱟ᱾ ᱦᱮᱸ ᱛᱚ ᱢᱟ ᱵᱷᱟᱭ, ᱪᱟᱬ ᱦᱚᱫ ᱢᱮ, ᱪᱮᱞᱮ ᱚᱸᱰᱮ ᱛᱤᱱᱟᱹᱜ ᱪᱚᱠᱚ ᱨᱟᱹᱜᱤᱭᱟᱞᱟᱝ ᱠᱟᱱᱟ, ᱡᱚᱛᱚ ᱠᱚᱠᱚ ᱡᱟᱨᱣᱟ ᱟᱠᱟᱱᱟ ᱪᱮᱞᱮ᱾ ᱦᱮᱸ ᱛᱚ ᱫᱮᱞᱟ, ᱦᱮᱡ ᱠᱟᱛᱮ ᱤᱧ ᱤᱥᱤᱱᱟ᱾